ᱛᱮᱦᱮᱧ ᱱᱚᱣᱟ ᱟᱡᱚᱫᱤᱭᱟᱹ ᱵᱩᱨᱩ ᱨᱮᱭᱟᱜ ᱥᱩᱛᱟᱹᱱ ᱴᱟᱺᱰᱤ ᱨᱮ ᱧᱟᱯᱟᱢ ᱦᱩᱭ ᱠᱟᱱᱟ ᱰᱤᱥᱴᱨᱤᱠᱴ ᱨᱮᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱡᱩᱣᱟᱹᱱ ᱢᱚᱦᱚᱞ ᱨᱮᱱ ᱯᱨᱮᱥᱤᱰᱮᱱᱴ ᱢᱟᱱᱚᱛᱟᱱ ᱨᱟᱡᱮᱱ ᱯᱟᱧᱪᱮᱛ ᱵᱩᱨᱩ ᱴᱩᱰᱩ ᱥᱟᱶᱛᱮ᱾ ᱢᱟᱱᱚᱛᱟᱱ ᱫᱟᱫᱟ, ᱡᱚᱦᱟᱨ ᱜᱮ᱾ ᱦᱮᱸ, ᱡᱚᱦᱟᱨ ᱜᱮ᱾ ᱛᱮᱦᱮᱧ ᱱᱚᱣᱟ ᱵᱟᱲᱟᱭ ᱦᱩᱭᱩᱜ ᱞᱟᱹᱜᱤᱫᱚᱜ ᱠᱟᱱᱟ ᱡᱮ ᱱᱚᱜᱼᱚᱭ ᱡᱮ ᱟᱡᱚᱫᱤᱭᱟᱹ ᱥᱮᱸᱫᱽᱨᱟ, ᱱᱚᱣᱟ ᱫᱚ ᱥᱟᱱᱛᱟᱲ ᱠᱚᱣᱟᱜ ᱛᱚ ᱟᱹᱰᱤ ᱜᱚᱨᱚᱵᱟᱱᱟᱜ ᱥᱮ ᱡᱟᱦᱟᱸ ᱫᱚ ᱟᱵᱚᱣᱟᱜ ᱮᱠᱫᱚᱢ ᱢᱟᱱᱮ ᱥᱟᱱᱛᱟᱲ ᱥᱟᱶᱛᱟ ᱨᱮᱱᱟᱜ ᱟᱹᱰᱤ ᱢᱟᱹᱱᱟᱱ ᱢᱤᱫᱴᱟᱝ ᱡᱟᱭᱜᱟ ᱠᱟᱱ ᱛᱟᱵᱚᱱᱟ᱾ ᱚᱱᱟ ᱚᱠᱟ ᱞᱮᱠᱟ ᱵᱷᱟᱵᱽ ᱛᱮᱵᱚᱱ ᱢᱟᱱᱟᱣ ᱮᱫᱟ ᱥᱮ ᱚᱠᱟ ᱞᱮᱠᱟ ᱵᱷᱟᱵᱽ ᱛᱮᱵᱚᱱ ᱯᱟᱞᱟᱣ ᱮᱫᱟ ᱱᱚᱣᱟ ᱟᱡᱚᱫᱤᱭᱟᱹ ᱵᱩᱨᱩ ᱪᱮᱛᱟᱱ ᱨᱮ, ᱱᱚᱣᱟ ᱠᱷᱟᱴᱚ ᱢᱟᱪᱷᱟᱛᱮ ᱱᱚᱣᱟ ᱠᱟᱛᱷᱟ ᱡᱩᱫᱤᱢ ᱞᱟᱹᱭ ᱥᱚᱫᱚᱨ᱾ ᱟᱹᱰᱤ ᱦᱚᱲ ᱜᱮᱵᱚ ᱵᱟᱰᱟᱭᱟ, ᱢᱟᱱᱟᱣ ᱟᱹᱜᱩᱭ ᱫᱟᱵᱚ ᱱᱚᱣᱟ ᱠᱟᱛᱷᱟ ᱡᱮ ᱯᱨᱟᱭ 3000 ᱵᱚᱪᱷᱚᱨ ᱞᱟᱦᱟ ᱠᱷᱚᱱᱟᱜ ᱥᱟᱱᱛᱟᱲ ᱡᱟᱹᱛ ᱠᱚ, ᱱᱚᱰᱮ ᱟᱹᱫᱤᱵᱟᱹᱥᱤ ᱠᱟᱛᱷᱟ ᱫᱚ ᱵᱟᱝ, ᱟᱹᱰᱤ ᱡᱟᱭᱜᱟ ᱨᱮ ᱟᱹᱫᱤᱵᱟᱹᱥᱤ ᱠᱟᱛᱷᱟ ᱨᱚᱲᱚᱜ ᱠᱟᱱᱟ, ᱱᱚᱣᱟ ᱫᱚ ᱮᱠᱮᱵᱟᱨᱮ ᱥᱟᱱᱛᱟᱲ ᱡᱟᱹᱛ ᱠᱚᱣᱟᱜ ᱥᱮᱨᱣᱟ ᱞᱮᱠᱟᱛᱮ ᱛᱮᱦᱮᱧ ᱱᱚᱰᱮ ᱱᱚᱣᱟ ᱥᱩᱛᱟᱹᱱ ᱴᱟᱺᱰᱤ ᱥᱮ ᱱᱚᱣᱟ ᱥᱮᱸᱫᱽᱨᱟ ᱠᱚ ᱦᱤᱡᱩᱜ ᱠᱟᱱ ᱛᱟᱵᱚᱱ, ᱱᱚᱰᱮ ᱞᱚ ᱵᱤᱨ ᱵᱟᱹᱭᱥᱤ ᱦᱩᱭᱩᱜ ᱠᱟᱱ ᱛᱟᱦᱮᱸ ᱠᱟᱱᱟ, ᱵᱤᱪᱟᱹᱨ ᱟᱪᱟᱨ ᱨᱮᱱᱟᱜ ᱢᱤᱫᱴᱟᱝ ᱞᱟᱹᱴᱩ ᱡᱟᱭᱜᱟ ᱠᱟᱱᱟ᱾ ᱱᱚᱰᱮ ᱥᱟᱱᱛᱟᱲ ᱦᱚᱲ ᱠᱚ ᱦᱮᱡ ᱠᱟᱛᱮ, ᱫᱤᱥᱚᱢ ᱫᱤᱥᱚᱢ ᱠᱷᱚᱱ ᱱᱚᱰᱮ ᱥᱟᱱᱛᱟᱲ ᱦᱚᱲ ᱠᱚ ᱦᱮᱡ ᱠᱟᱛᱮ ᱱᱚᱰᱮ ᱟᱠᱚᱣᱟᱜ ᱞᱟᱭᱼᱞᱟᱠᱪᱟᱨ, ᱟᱠᱚᱣᱟᱜ ᱚᱠᱟ ᱟᱫᱚᱜ ᱠᱟᱱᱟ ᱥᱮ ᱟᱫ ᱟᱠᱟᱱᱟ, ᱪᱮᱫ ᱠᱚ ᱟᱫ ᱟᱠᱟᱱᱟ, ᱱᱚᱣᱟ ᱯᱟᱸᱡᱟ ᱨᱮᱱᱟᱜ ᱢᱤᱫᱴᱟᱝ ᱡᱟᱭᱜᱟ ᱠᱟᱱᱟ᱾ ᱱᱚᱜᱼᱚ ᱱᱚᱝᱠᱟᱱᱟᱜ ᱢᱤᱫᱴᱟᱝ ᱯᱟᱸᱡᱟ ᱡᱟᱭᱜᱟ ᱨᱮ ᱱᱚᱣᱟ ᱥᱩᱛᱟᱹᱱ ᱴᱟᱺᱰᱤ ᱨᱮ ᱦᱮᱡ ᱠᱟᱛᱮ ᱯᱚᱨᱡᱟᱞᱳᱪᱚᱱᱟ ᱦᱩᱭᱩᱜ ᱠᱟᱱ ᱛᱟᱦᱮᱱᱟ, ᱞᱟᱹᱴᱩ ᱞᱟᱹᱴᱩ ᱵᱤᱪᱟᱹᱨ ᱟᱪᱟᱨ ᱦᱩᱭᱩᱜ ᱠᱟᱱ ᱛᱟᱦᱮᱱᱟ᱾ ᱢᱮᱱᱠᱷᱟᱱ ᱱᱤᱛᱚᱜ ᱡᱟᱦᱟᱸ ᱯᱚᱨᱤᱥᱛᱷᱤᱛᱤ ᱧᱮᱞᱚᱜ ᱠᱟᱱᱟ, ᱱᱚᱰᱮ ᱟᱹᱰᱤ ᱦᱮᱡ ᱠᱟᱛᱮ ᱮᱴᱟᱜ ᱦᱚᱲ ᱱᱚᱣᱟ ᱟᱵᱚᱣᱟᱜ ᱡᱟᱭᱜᱟ ᱠᱚ ᱠᱚᱵᱽᱡᱟᱭᱮᱫᱟ ᱟᱨ ᱪᱮᱫ᱾ ᱚᱱᱠᱟ ᱵᱷᱟᱵᱽᱛᱮ ᱥᱚᱨᱠᱟᱨ ᱦᱚᱸ ᱠᱤᱱᱛᱩ ᱱᱚᱜᱼᱚ ᱱᱚᱣᱟ ᱡᱟᱭᱜᱟ ᱠᱷᱚᱱᱟᱜ, ᱵᱤᱨ ᱨᱮᱱᱟᱜ ᱡᱟᱦᱟᱸ ᱚᱫᱷᱤᱠᱟᱨ ᱠᱷᱚᱱᱟᱜ, ᱡᱚᱛᱚ ᱦᱚᱲ ᱜᱮᱵᱚᱱ ᱵᱟᱲᱟᱭᱟ ᱡᱮ 2006 ᱵᱚᱱᱟᱫᱷᱤᱠᱟᱨ ᱟᱭᱤᱱ ᱵᱷᱟᱨᱚᱛ ᱫᱤᱥᱚᱢ ᱨᱮ ᱪᱟᱵᱟ ᱨᱮᱱᱟᱜ ᱡᱟᱦᱟᱸ ᱪᱚᱠᱨᱟᱱᱛᱚ ᱪᱟᱹᱞᱩᱭᱮᱫᱟ, ᱱᱤᱛᱚᱜ ᱱᱚᱜᱼᱚ ᱱᱚᱣᱟ ᱟᱵᱚ ᱥᱩᱛᱟᱹᱱ ᱴᱟᱺᱰᱤ ᱨᱮ ᱚᱱᱟ ᱢᱤᱫᱴᱟᱝ ᱡᱷᱟᱞᱟᱠ ᱱᱤᱛᱚᱜ ᱧᱮᱞ ᱧᱟᱢᱚᱜ ᱠᱟᱱᱟ᱾ ᱟᱨ ᱪᱮᱫ, ᱟᱹᱰᱤ ᱵᱤᱯᱚᱫ ᱨᱮ ᱢᱮᱱᱟᱜ ᱵᱚᱱᱟ ᱵᱷᱟᱨᱚᱛ ᱫᱤᱥᱚᱢ ᱨᱮᱱ ᱟᱹᱫᱤᱵᱟᱹᱥᱤ ᱦᱚᱲ᱾ ᱱᱚᱣᱟ ᱥᱮᱸᱫᱽᱨᱟ, ᱱᱚᱣᱟ ᱥᱩᱛᱟᱹᱱ ᱴᱟᱺᱰᱤ ᱵᱟᱧᱪᱟᱣ ᱨᱮᱭᱟᱜ ᱫᱚᱨᱠᱟᱨ ᱢᱮᱱᱟᱜ ᱛᱟᱵᱚᱱᱟ᱾ ᱤᱧᱟᱹᱜ ᱛᱤᱦᱤᱧ ᱯᱩᱨᱩᱞᱤᱭᱟᱹ ᱡᱮᱞᱟ ᱱᱚᱣᱟ ᱡᱩᱣᱟᱹᱱ ᱢᱚᱦᱚᱞ ᱯᱟᱦᱴᱟ ᱠᱷᱚᱱ ᱱᱚᱣᱟ ᱢᱮᱥᱮᱡᱽ ᱤᱧ ᱵᱟᱰᱟᱭ ᱦᱚᱪᱚ ᱥᱟᱱᱟᱧ ᱠᱟᱱᱟ ᱡᱮ ᱟᱡᱚᱫᱤᱭᱟᱹ ᱵᱩᱨᱩ ᱵᱟᱧᱪᱟᱣ ᱦᱩᱭᱩᱜ ᱛᱟᱵᱚᱱᱟ, ᱟᱵᱚ ᱟᱹᱫᱤᱵᱟᱹᱥᱤ ᱥᱟᱱᱛᱟᱲ ᱦᱚᱲ ᱵᱟᱧᱪᱟᱣ ᱦᱩᱭᱩᱜ ᱛᱟᱵᱚᱱᱟ᱾ ᱱᱚᱣᱟ ᱟᱡᱚᱫᱤᱭᱟᱹ ᱵᱩᱨᱩ ᱨᱮ, ᱟᱡᱚᱫᱤᱭᱟᱹ ᱵᱩᱨᱩ ᱡᱩᱫᱤ ᱵᱚᱱ ᱟᱫᱟ, ᱯᱩᱨᱟᱹ ᱵᱤᱨ ᱮᱞᱟᱠᱟ ᱵᱚᱱ ᱟᱫᱟ, ᱯᱩᱨᱟᱹ ᱡᱚᱞ ᱡᱚᱢᱤᱱ, ᱢᱟᱱᱮ ᱡᱚᱝᱜᱚᱞ ᱨᱮᱱᱟᱜ ᱡᱟᱦᱟᱸ ᱚᱫᱷᱤᱠᱟᱨ, ᱵᱤᱨ ᱨᱮᱱᱟᱜ ᱡᱟᱦᱟᱸ ᱚᱫᱷᱤᱠᱟᱨ, ᱱᱚᱣᱟ ᱟᱫᱚᱜ ᱛᱟᱵᱚᱱᱟ᱾ ᱛᱤᱦᱤᱧ ᱱᱚᱣᱟ ᱟᱹᱫᱤᱵᱟᱹᱥᱤ ᱠᱚ ᱛᱟᱞᱟᱨᱮ ᱥᱮ ᱥᱟᱱᱛᱟᱲ ᱠᱚ ᱛᱟᱞᱟᱨᱮ ᱛᱤᱱᱟᱹᱜ ᱜᱟᱱ ᱥᱚᱪᱮᱛᱚᱱᱚᱛᱟ ᱧᱮᱞ ᱧᱟᱢᱚᱜ ᱠᱟᱱᱟ ᱡᱮ ᱦᱚᱸᱜᱼᱚ ᱱᱚᱣᱟ ᱟᱡᱚᱫᱤᱭᱟᱹ ᱵᱩᱨᱩ ᱥᱮᱸᱫᱽᱨᱟ ᱛᱟᱞᱟᱛᱮ, ᱢᱟᱱᱮ ᱦᱚᱸᱜᱼᱚ ᱱᱟ ᱡᱮ ᱟᱵᱚ ᱡᱟᱦᱟᱸ ᱠᱚ ᱫᱳᱸᱜᱮᱲ ᱫᱚᱱ ᱥᱮ ᱥᱤᱧ ᱥᱤᱝᱨᱟᱹᱭ, ᱧᱤᱫᱟᱹ ᱥᱤᱝᱨᱟᱹᱭ, ᱡᱟᱦᱟᱸ ᱠᱚ ᱧᱮᱧᱟᱢ ᱛᱮᱱᱟᱜ, ᱡᱟᱦᱟᱸ ᱠᱚᱫᱚ ᱟᱵᱚ ᱥᱮᱸᱫᱽᱨᱟ ᱨᱮᱱᱟᱜ ᱥᱮᱨᱣᱟ ᱠᱟᱱ ᱛᱟᱵᱚᱱᱟ, ᱱᱚᱣᱟ ᱛᱤᱱᱟᱹᱜ ᱜᱟᱱ ᱥᱟᱵ ᱫᱚᱦᱚ ᱧᱮᱧᱟᱢᱚᱜ ᱠᱟᱱ ᱟᱹᱰᱤ ᱫᱩᱠ ᱨᱮᱭᱟᱜ ᱠᱟᱛᱷᱟ, ᱱᱚᱜᱼᱚ ᱱᱟ ᱟᱹᱰᱤ ᱫᱩᱠ ᱨᱮᱭᱟᱜ ᱠᱟᱛᱷᱟ᱾ ᱛᱤᱦᱤᱧ ᱥᱮᱸᱫᱽᱨᱟ ᱨᱮ ᱡᱟᱦᱟᱸ ᱡᱟᱦᱟᱸ ᱠᱚ ᱞᱟᱭᱼᱞᱟᱠᱪᱟᱨ ᱨᱮᱭᱟᱜ ᱠᱟᱹᱢᱤ ᱠᱟᱹᱥᱱᱤ ᱠᱚ ᱦᱩᱭᱩᱜ ᱫᱚᱨᱠᱟᱨ ᱛᱟᱦᱮᱸ ᱠᱟᱱᱟ, ᱱᱚᱜᱼᱚᱭ ᱡᱮ ᱫᱳᱸᱜᱮᱲ, ᱥᱤᱧ ᱥᱤᱝᱨᱟᱹᱭ, ᱧᱤᱫᱟᱹ ᱥᱤᱝᱨᱟᱹᱭ ᱦᱩᱭᱩᱜ ᱨᱮᱭᱟᱜ ᱠᱟᱛᱷᱟ, ᱱᱚᱣᱟ ᱱᱤᱛᱚᱜ ᱢᱟᱞᱚᱴ ᱪᱟᱵᱟᱜ ᱠᱟᱱᱟ᱾ 2 ᱥᱮᱨᱢᱟ ᱞᱟᱦᱟ ᱫᱷᱟᱹᱵᱤᱡ ᱠᱤᱪᱷᱩ ᱟᱵᱚᱨᱮᱱ ᱡᱟᱦᱟᱸᱭ ᱢᱟᱱᱮ ᱡᱮ ᱱᱚᱰᱮ ᱟᱡᱳᱫᱤᱭᱟᱹ ᱵᱩᱨᱩ ᱨᱮᱱ ᱦᱚᱲ ᱠᱚᱣᱟᱜ ᱠᱩᱨᱩᱢᱩᱴᱩ ᱛᱮ ᱱᱚᱰᱮ ᱫᱳᱸᱜᱮᱲ ᱫᱚᱱ ᱦᱚᱸ ᱦᱩᱭᱩᱜ ᱠᱟᱱ ᱛᱟᱦᱮᱸ ᱠᱟᱱᱟ᱾ ᱱᱤᱛᱚᱜ ᱚᱱᱟ ᱯᱚᱨᱤᱵᱮᱥ ᱵᱟᱹᱱᱩᱜᱼᱟ᱾ ᱚᱱᱟ ᱥᱟᱶ ᱥᱟᱶᱛᱮ ᱱᱚᱜᱼᱚᱭ ᱡᱮ ᱯᱩᱨᱟᱹ ᱱᱚᱰᱮ ᱟᱞᱳᱪᱚᱱᱟ ᱨᱮᱱᱟᱜ ᱡᱟᱦᱟᱸ ᱯᱚᱨᱤᱵᱮᱥ ᱛᱳᱭᱨᱤ ᱨᱮᱱᱟᱜ ᱠᱟᱛᱷᱟ, ᱵᱤᱪᱟᱹᱨ ᱨᱮᱭᱟᱜ ᱡᱟᱭᱜᱟ, ᱱᱚᱣᱟ ᱦᱚᱸ ᱵᱟᱹᱱᱩᱜ ᱛᱟᱵᱚᱱᱟ᱾ ᱱᱚᱣᱟ ᱫᱚ ᱟᱹᱰᱤ ᱫᱩᱠ ᱨᱮᱭᱟᱜ ᱠᱟᱛᱷᱟ, ᱱᱚᱣᱟ ᱫᱚ ᱢᱟᱞᱚᱴ ᱪᱟᱵᱟᱜ ᱠᱟᱱ ᱛᱟᱵᱚᱱᱟ᱾ ᱱᱚᱣᱟ ᱟᱹᱜᱩ ᱨᱮᱱᱟᱜ ᱫᱚᱨᱠᱟᱨ ᱢᱮᱱᱟᱜ ᱛᱟᱵᱚᱱᱟ ᱱᱤᱛᱚᱜ᱾ ᱠᱤᱱᱛᱩ ᱥᱚᱨᱠᱟᱨ ᱯᱟᱦᱴᱟ ᱠᱷᱚᱱᱟᱜ ᱛᱚ ᱵᱟᱨ ᱵᱟᱨ ᱞᱟᱹᱭᱚᱜ ᱠᱟᱱᱟ, ᱥᱮᱸᱫᱽᱨᱟ ᱠᱟᱨᱠᱟ ᱫᱚ, ᱢᱟᱱᱮ, ᱱᱚᱣᱟ ᱫᱚ ᱵᱚᱱᱫᱚᱭ ᱞᱟᱹᱠᱛᱤ ᱠᱟᱱᱟ᱾ ᱮᱱᱛᱮ ᱨᱮᱦᱚᱸ ᱟᱵᱚ, ᱢᱟᱱᱮ, ᱥᱟᱱᱛᱟᱲ ᱥᱟᱶᱛᱟ ᱨᱮᱱ ᱡᱟᱦᱟᱸᱭ ᱠᱚ ᱩᱭᱦᱟᱹᱨ ᱵᱷᱟᱵᱽᱱᱟ ᱱᱚᱝᱠᱟᱱ ᱠᱚ ᱡᱮ ᱱᱚᱣᱟ ᱥᱮᱨᱣᱟ ᱵᱟᱧᱪᱟᱣ ᱫᱚᱦᱚ ᱞᱟᱹᱜᱤᱫ ᱠᱩᱨᱩᱢᱩᱴᱩ ᱠᱚ ᱪᱷᱩᱴᱟᱹᱣ ᱟᱠᱟᱱ ᱜᱮᱭᱟ ᱟᱨ ᱪᱷᱩᱴᱟᱹᱣ ᱟᱠᱟᱱ ᱜᱮ ᱢᱮᱱᱟᱜ ᱠᱚ ᱛᱟᱵᱚᱱᱟ᱾ ᱛᱚ ᱮᱱᱛᱮ ᱨᱮᱦᱚᱸ ᱱᱚᱣᱟ ᱠᱟᱛᱷᱟ ᱠᱟᱹᱴᱤᱡ ᱵᱟᱲᱟᱭ ᱥᱟᱱᱟ ᱠᱟᱱᱟ ᱡᱮ ᱥᱮᱸᱫᱽᱨᱟ ᱨᱮᱱ ᱡᱤᱵᱽᱼᱡᱤᱭᱟᱹᱞᱤ ᱜᱚᱡ ᱱᱚᱝᱠᱟᱱᱟᱜ ᱠᱟᱛᱷᱟ ᱥᱮᱫ ᱛᱮ ᱥᱮ ᱟᱵᱚᱣᱟᱜ, ᱢᱟᱱᱮ, ᱥᱟᱱᱛᱟᱲ ᱥᱟᱶᱛᱟ ᱨᱮᱱᱟᱜ ᱥᱮᱨᱣᱟ, ᱵᱤᱪᱟᱹᱨ ᱟᱪᱟᱨ, ᱟᱹᱨᱤᱪᱟᱹᱞᱤ ᱱᱚᱣᱟ ᱵᱟᱧᱪᱟᱣ ᱫᱚᱦᱚ ᱜᱮ ᱢᱟᱨᱟᱝ ᱱᱚᱜᱼᱚ ᱱᱚᱰᱮ ᱟᱹᱰᱤ ᱢᱟᱨᱟᱝ ᱠᱟᱛᱷᱟ ᱢᱤᱫᱴᱟᱝ ᱩᱠᱩ ᱢᱮᱱᱟᱜᱼᱟ᱾ ᱱᱤᱛᱚᱜ ᱪᱷᱟᱹᱛᱤᱠ ᱠᱚ ᱱᱚᱰᱮ ᱠᱚ ᱞᱟᱹᱭᱮᱫ ᱛᱟᱵᱚᱱᱟ ᱡᱮ ᱵᱟᱝᱢᱟ ᱥᱤᱠᱟᱨ ᱩᱛᱥᱚᱵ, ᱱᱚᱰᱮ ᱫᱚ ᱥᱤᱠᱟᱨ ᱩᱛᱥᱚᱵ ᱞᱟᱜᱟᱫ ᱥᱟᱱᱛᱟᱲ ᱠᱚ ᱱᱚᱰᱮ ᱠᱚ ᱦᱤᱡᱩᱜ ᱟᱠᱚ᱾ ᱮᱠᱴᱩ ᱥᱤᱠᱟᱨ ᱩᱛᱥᱚᱵ ᱢᱟᱱᱮ ᱩᱱᱠᱩᱣᱟᱜ ᱢᱤᱱᱤᱝ ᱫᱚ ᱦᱩᱭᱩᱜ ᱠᱟᱱᱟ, ᱱᱚᱰᱮ ᱦᱮᱡ ᱠᱟᱛᱮ ᱡᱤᱵᱽ ᱡᱤᱭᱟᱹᱞᱤ ᱠᱚ ᱜᱚᱡ ᱠᱚᱣᱟ, ᱡᱤᱞ ᱢᱮᱱᱟᱜ ᱠᱚᱣᱟ, ᱥᱩᱠᱨᱤ ᱢᱮᱱᱟᱜ ᱠᱚᱣᱟ, ᱡᱟᱦᱟᱸᱭ ᱠᱚ ᱢᱮᱱᱟᱜ ᱠᱚᱣᱟ, ᱜᱚᱡ ᱠᱚᱣᱟ ᱠᱚ᱾ ᱱᱚᱜᱼᱚ ᱱᱚᱣᱟ ᱱᱤᱛᱚᱜ ᱯᱨᱚᱪᱟᱨ ᱪᱟᱹᱞᱩᱜ ᱠᱟᱱᱟ᱾ ᱱᱚᱣᱟ ᱠᱟᱛᱷᱟ ᱥᱚᱨᱠᱟᱨ ᱴᱷᱮᱱ ᱪᱟᱞᱟᱜ ᱠᱟᱱᱟ, ᱵᱤᱵᱷᱤᱱᱱᱚ ᱢᱤᱰᱤᱭᱟ ᱛᱮ, ᱤᱞᱮᱠᱴᱨᱚᱱᱤᱠ ᱢᱤᱰᱤᱭᱟ ᱜᱮ ᱢᱮᱱ ᱢᱮ ᱥᱮ ᱯᱨᱤᱱᱴ ᱢᱤᱰᱤᱭᱟ ᱜᱮ ᱢᱮᱱ ᱢᱮ, ᱱᱚᱣᱟ ᱢᱤᱰᱤᱭᱟ ᱢᱟᱫᱽᱫᱷᱚᱢ ᱛᱮ ᱟᱵᱚᱣᱟᱜ ᱛᱤᱦᱤᱧ ᱱᱚᱰᱮ ᱟᱥᱚᱞ ᱡᱟᱦᱟᱸ ᱜᱟᱞᱢᱟᱨᱟᱣ ᱨᱮᱭᱟᱜ ᱠᱟᱛᱷᱟ, ᱟᱥᱚᱞ ᱡᱟᱦᱟᱸ ᱟᱹᱨᱤᱪᱟᱹᱞᱤ ᱥᱮᱨᱣᱟ, ᱥᱮᱸᱫᱽᱨᱟ ᱨᱮᱱᱟᱜ ᱡᱟᱦᱟᱸ ᱥᱮᱨᱣᱟ, ᱡᱟᱦᱟᱸ ᱨᱤᱥᱟᱨᱪ ᱨᱮᱱᱟᱜ, ᱱᱚᱰᱮ ᱫᱚ ᱨᱤᱥᱟᱨᱪ ᱨᱮᱭᱟᱜ ᱡᱟᱭᱜᱟ ᱠᱟᱱᱟ᱾ ᱡᱮ ᱨᱟᱱ ᱢᱩᱨᱜᱟᱹᱱ, ᱪᱮᱫ ᱠᱚ ᱨᱟᱱ ᱢᱩᱨᱜᱟᱹᱱ ᱢᱮᱱᱟᱜ ᱛᱟᱵᱚᱱᱟ, ᱱᱚᱣᱟ ᱠᱚ ᱢᱮᱱᱟᱜᱼᱟ ᱥᱮ ᱵᱟᱹᱱᱩᱜᱼᱟ᱾ ᱟᱡᱳᱫᱤᱭᱟᱹ ᱵᱩᱨᱩ ᱨᱮ ᱟᱹᱰᱤ ᱢᱟᱨᱟᱝ ᱢᱤᱫᱴᱟᱝ, ᱱᱩᱱ ᱢᱟᱨᱟᱝ ᱢᱤᱫᱴᱟᱝ ᱵᱟᱥᱛᱩᱛᱚᱱᱛᱨᱚ ᱱᱚᱰᱮ ᱢᱤᱫᱴᱟᱝ ᱮ ᱵᱟᱧᱪᱟᱣ ᱫᱚᱦᱚ ᱟᱠᱟᱫᱟ ᱟᱡᱳᱫᱤᱭᱟᱹ ᱵᱩᱨᱩ᱾ ᱱᱚᱣᱟ ᱵᱩᱨᱩ ᱡᱩᱫᱤ ᱫᱷᱚᱝᱥᱚᱜᱼᱟ, ᱛᱟᱦᱚᱞᱮ ᱠᱷᱟᱱ ᱫᱚ ᱢᱟᱱᱮ ᱯᱩᱨᱟᱹ ᱥᱟᱱᱛᱟᱲ ᱠᱚᱢᱟ ᱦᱮᱸ ᱜᱮ, ᱯᱩᱨᱟᱹ ᱢᱟᱱᱣᱟ ᱠᱚᱣᱟᱜ ᱠᱷᱚᱛᱤ ᱢᱮᱱᱟᱜᱼᱟ ᱟᱨ ᱪᱮᱫ᱾ ᱛᱟᱦᱚᱞᱮ ᱱᱚᱰᱮ ᱱᱚᱜᱼᱚ ᱱᱩᱱ ᱢᱟᱨᱟᱝ ᱡᱟᱭᱜᱟ ᱨᱮ ᱱᱩᱠᱩᱣᱟᱜ ᱢᱩᱞ ᱜᱟᱞᱢᱟᱨᱟᱣ ᱱᱚᱜᱼᱚᱭ ᱡᱮ ᱥᱮᱸᱫᱽᱨᱟ, ᱥᱤᱠᱟᱨ ᱩᱛᱥᱚᱵ, ᱱᱚᱜᱼᱚ ᱱᱚᱣᱟ ᱥᱮᱸᱫᱽᱨᱟ ᱠᱟᱛᱷᱟ, ᱥᱮᱸᱫᱽᱨᱟ ᱫᱚ ᱟᱵᱚ ᱦᱚᱸ ᱟᱹᱰᱤ ᱦᱚᱲ ᱵᱟᱵᱚ ᱵᱟᱲᱟᱭᱟ ᱡᱮ ᱱᱚᱣᱟ ᱞᱟᱹᱭ ᱟᱠᱚ ᱥᱤᱠᱟᱨ ᱩᱛᱥᱚᱵ ᱠᱳᱛᱷᱟᱭ ᱡᱟᱪᱪᱷᱚ, ᱥᱤᱠᱟᱨ ᱩᱛᱥᱚᱵ ᱥᱤᱠᱟᱨᱮ ᱡᱟᱪᱪᱷᱤ᱾ ᱥᱮᱸᱫᱽᱨᱟ ᱠᱟᱛᱷᱟ ᱫᱚ ᱱᱚᱰᱮ ᱫᱚ ᱠᱤᱱᱛᱩ ᱥᱮ ᱩᱱᱠᱩ ᱡᱤᱭᱟᱹᱞᱤ ᱥᱮᱸᱫᱽᱨᱟ ᱠᱟᱛᱷᱟ ᱫᱚ ᱵᱟᱝ ᱠᱟᱱᱟ᱾ ᱟᱵᱚᱣᱟᱜ ᱱᱚᱣᱟ ᱨᱤᱥᱟᱨᱪ ᱨᱮᱱᱟᱜ ᱠᱷᱳᱡᱽ ᱛᱚᱞᱟᱥ ᱦᱩᱭᱩᱜ ᱨᱮᱭᱟᱜ ᱡᱟᱭᱜᱟ ᱠᱟᱱᱟ᱾ ᱟᱨ ᱪᱮᱫ, ᱱᱚᱜᱼᱚᱭ ᱡᱮ ᱞᱟᱦᱟᱛᱤᱧ ᱢᱮᱱ ᱠᱮᱫ, ᱟᱵᱚᱣᱟᱜ ᱟᱹᱨᱤᱪᱟᱹᱞᱤ ᱛᱚᱞᱟᱥ ᱨᱮᱭᱟᱜ ᱡᱟᱭᱜᱟ ᱢᱮᱱᱟᱜᱼᱟ, ᱟᱵᱚᱣᱟᱜ ᱥᱮᱨᱣᱟ ᱛᱚᱞᱟᱥ ᱨᱮᱭᱟᱜ ᱡᱟᱭᱜᱟ ᱠᱟᱱᱟ, ᱟᱵᱚᱣᱟᱜ ᱨᱟᱱ ᱢᱩᱨᱜᱟᱹᱱ ᱛᱚᱞᱟᱥ ᱨᱮᱭᱟᱜ ᱡᱟᱭᱜᱟ ᱠᱟᱱᱟ, ᱟᱵᱚᱣᱟᱜ ᱡᱟᱦᱟᱸ ᱛᱤᱱᱟᱹᱜ ᱞᱟᱭᱼᱞᱟᱠᱪᱟᱨ ᱛᱟᱦᱮᱸ ᱠᱟᱱᱟ, ᱡᱟᱦᱟᱸ ᱠᱚ ᱟᱫᱚᱜ ᱠᱟᱱᱟ, ᱱᱚᱣᱟ ᱛᱚᱞᱟᱥ ᱨᱮᱱᱟᱜ, ᱚᱱᱟ ᱜᱟᱞᱢᱟᱨᱟᱣ ᱨᱮᱭᱟᱜ ᱱᱚᱣᱟ ᱡᱟᱭᱜᱟ ᱠᱟᱱᱟ᱾ ᱥᱮᱸᱫᱽᱨᱟ ᱢᱟᱱᱮ ᱡᱤᱭᱟᱹᱞᱤ ᱜᱚᱡ ᱫᱚ ᱵᱟᱝ ᱠᱟᱱᱟ, ᱱᱚᱣᱟ ᱠᱟᱛᱷᱟ ᱠᱤᱱᱛᱩ ᱟᱵᱚ ᱱᱤᱛᱚᱜ ᱱᱚᱣᱟ ᱤᱭᱚᱝ ᱯᱨᱚᱡᱚᱱᱢᱚ, ᱱᱤᱛᱚᱜ ᱡᱟᱦᱟᱸᱭ ᱮᱰᱩᱠᱮᱴᱮᱰ ᱠᱚᱲᱟ ᱠᱩᱲᱤ ᱜᱤᱫᱽᱨᱟᱹ ᱠᱚ ᱢᱮᱱᱟᱜ ᱠᱚᱣᱟ, ᱱᱚᱣᱟ ᱫᱤᱥᱚᱢ ᱫᱚᱨᱵᱟᱨ ᱨᱮ ᱟᱵᱚ ᱞᱟᱹᱭ ᱥᱚᱫᱚᱨ ᱟᱠᱚ ᱨᱮᱭᱟᱜ ᱫᱚᱨᱠᱟᱨ ᱢᱮᱱᱟᱜᱼᱟ᱾ ᱛᱤᱦᱤᱧ ᱡᱮ ᱦᱚᱸᱜᱼᱚᱭ ᱟᱵᱚ ᱥᱟᱱᱛᱟᱲ ᱥᱟᱶᱛᱟ ᱦᱚᱸ ᱥᱮ ᱟᱹᱫᱤᱵᱟᱹᱥᱤ ᱠᱚᱦᱚᱸ ᱱᱤᱛᱚᱜ ᱫᱚ ᱟᱹᱰᱤ ᱜᱟᱱ ᱠᱚ ᱚᱞᱚᱜ ᱯᱟᱲᱦᱟᱣ ᱥᱮ ᱩᱭᱦᱟᱹᱨ ᱵᱷᱟᱵᱽᱱᱟ ᱛᱮᱦᱚᱸ ᱠᱚ ᱞᱟᱦᱟ ᱦᱤᱡᱩᱜ ᱠᱟᱱᱟ᱾ ᱱᱚᱜᱼᱚᱭ ᱡᱮ ᱢᱤᱫᱴᱟᱝ ᱱᱚᱣᱟ ᱥᱩᱛᱟᱹᱱ ᱴᱟᱺᱰᱤ, ᱱᱚᱣᱟ ᱫᱚ ᱟᱵᱚ ᱱᱟᱣᱟ ᱜᱟᱱᱛᱮ ᱱᱟᱣᱟ ᱩᱭᱦᱟᱹᱨ ᱵᱷᱟᱵᱽᱱᱟ ᱟᱛᱮ ᱱᱟᱣᱟ ᱵᱷᱟᱵᱽᱛᱮ ᱥᱟᱡᱟᱣ ᱥᱟᱯᱲᱟᱣ ᱨᱮᱱᱟᱜ ᱩᱭᱦᱟᱹᱨ ᱵᱷᱟᱵᱽᱱᱟ ᱨᱮᱱᱟᱜ ᱞᱟᱹᱠᱛᱤ ᱛᱟᱦᱮᱸ ᱠᱟᱱᱟ ᱢᱮᱱᱛᱮ ᱚᱠᱟ ᱛᱤᱱᱟᱹᱜ ᱜᱟᱱ ᱟᱢᱟᱜ ᱯᱟᱦᱴᱟ ᱠᱷᱚᱱᱟᱜ ᱢᱚᱱᱮ ᱦᱩᱭᱩᱜ ᱠᱟᱱᱟ? ᱮᱠᱮᱵᱟᱨᱮ, ᱮᱠᱮᱵᱟᱨᱮ ᱟᱢ ᱡᱟᱦᱟᱸ ᱠᱟᱛᱷᱟᱢ ᱢᱮᱱᱫᱟ ᱚᱱᱟ ᱦᱩᱭᱩᱜ ᱫᱚᱨᱠᱟᱨ ᱠᱟᱱᱟ᱾ ᱮᱵᱚᱝ ᱱᱚᱜᱼᱚ ᱱᱚᱣᱟ ᱥᱟᱹᱛ ᱥᱟᱯᱲᱟᱣ ᱛᱤᱦᱤᱧᱟᱜ ᱡᱟᱦᱟᱸ ᱱᱚᱰᱮ ᱦᱮᱡ ᱠᱟᱛᱮ ᱯᱚᱨᱤᱥᱛᱷᱤᱛᱤ ᱧᱮᱞ ᱮᱱᱟ, ᱛᱟᱛᱮ ᱤᱧ ᱱᱚᱣᱟ ᱯᱩᱨᱩᱞᱤᱭᱟᱹ ᱡᱮᱞᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱡᱩᱣᱟᱹᱱ ᱢᱚᱦᱚᱞ ᱯᱟᱦᱴᱟ ᱠᱷᱚᱱᱟᱜ ᱤᱧ ᱢᱮᱱᱟ ᱡᱮ ᱯᱩᱨᱟᱹ ᱢᱤᱫ ᱥᱮᱨᱢᱟ ᱨᱮᱭᱟᱜ ᱢᱤᱥᱚᱱ, ᱯᱩᱨᱟᱹ ᱮᱞᱟᱠᱟ ᱡᱮ ᱯᱩᱨᱩᱞᱤᱭᱟᱹ, ᱵᱟᱸᱠᱩᱲᱟ, ᱢᱮᱫᱽᱱᱤᱯᱩᱨ, ᱡᱟᱦᱟᱸ ᱛᱤᱱᱟᱹᱜ ᱮᱞᱟᱠᱟ ᱵᱷᱟᱨᱚᱛ ᱡᱟᱠᱟᱛ ᱚᱱᱟ ᱢᱟᱹᱡᱷᱤ ᱯᱟᱨᱜᱟᱱᱟ ᱢᱚᱦᱚᱞ ᱥᱮ ᱮᱴᱟᱜ ᱮᱴᱟᱜ ᱟᱨᱚ ᱜᱚᱱᱚ ᱥᱚᱝᱜᱚᱴᱷᱚᱱ ᱠᱚ ᱡᱟᱦᱟᱸ ᱠᱚ ᱢᱮᱱᱟᱜ ᱛᱟᱵᱚᱱᱟ, ᱡᱟᱦᱟᱸ ᱠᱚ ᱥᱚᱢᱟᱡᱽ ᱨᱮᱱᱟᱜ ᱠᱚ ᱠᱟᱹᱢᱤᱭᱮᱫ ᱛᱟᱵᱚᱱᱟ, ᱡᱚᱛᱚ ᱜᱮ ᱤᱧ ᱴᱷᱮᱱ ᱫᱚ, ᱤᱧ ᱯᱟᱦᱴᱟ ᱠᱷᱚᱱᱤᱧ ᱡᱚᱦᱟᱨ ᱟᱠᱚ ᱠᱟᱱᱟ᱾ ᱮᱵᱚᱝ ᱱᱚᱣᱟ ᱠᱟᱛᱷᱟ ᱤᱧ ᱱᱚᱰᱮᱧ ᱢᱮᱱ ᱞᱟᱹᱜᱤᱫᱚᱜ ᱠᱟᱱᱟ ᱡᱮ ᱡᱚᱛᱚ ᱜᱚᱱᱚ ᱥᱚᱝᱜᱚᱴᱷᱚᱱ, ᱟᱵᱚᱣᱟᱜ ᱡᱟᱦᱟᱸ ᱛᱤᱱᱟᱹᱜ ᱥᱚᱝᱜᱚᱴᱷᱚᱱ ᱢᱮᱱᱟᱜ ᱛᱟᱵᱚᱱᱟ, ᱥᱟᱢᱟᱡᱤᱠ ᱥᱤᱥᱴᱮᱢ ᱠᱚ ᱢᱮᱱᱟᱜ ᱛᱟᱵᱚᱱᱟ, ᱡᱚᱛᱚ ᱠᱚᱛᱮ ᱢᱤᱫ ᱥᱮᱨᱢᱟ ᱫᱷᱚᱨᱮ ᱱᱚᱣᱟ ᱟᱡᱚᱫᱤᱭᱟᱹ ᱵᱩᱨᱩ ᱵᱟᱧᱪᱟᱣ ᱨᱮᱱᱟᱜ ᱢᱤᱫᱴᱟᱝ ᱯᱚᱨᱤᱠᱚᱞᱯᱚᱱᱟ ᱦᱩᱭᱩᱜ ᱢᱟ, ᱢᱤᱫᱴᱟᱝ ᱢᱤᱥᱚᱱ ᱞᱮᱠᱟ ᱦᱩᱭᱩᱜ ᱢᱟ᱾ ᱫᱟᱨᱟᱭ ᱠᱟᱱ ᱟᱡᱚᱫᱤᱭᱟᱹ ᱵᱩᱨᱩ, ᱫᱟᱨᱟᱭ ᱠᱟᱱ ᱥᱮᱸᱫᱽᱨᱟ, ᱟᱡᱚᱫᱤᱭᱟᱹ ᱵᱩᱨᱩ ᱥᱮᱸᱫᱽᱨᱟ ᱨᱮ ᱱᱚᱣᱟ ᱢᱤᱥᱚᱱ ᱡᱮᱢᱚᱱ ᱠᱟᱢᱭᱟᱵ ᱦᱩᱭᱩᱜ ᱛᱟᱵᱚᱱ ᱢᱟ, ᱱᱚᱰᱮ ᱵᱚᱱ ᱫᱮᱠᱷᱟᱣ ᱫᱟᱲᱮᱭᱟᱜᱼᱟ ᱡᱮ ᱱᱚᱣᱟ ᱮᱞᱟᱠᱟ ᱨᱮ ᱥᱟᱱᱛᱟᱲ ᱜᱮ ᱥᱟᱱᱛᱟᱲ ᱠᱚ ᱫᱩᱲᱩᱵ ᱟᱠᱟᱱᱟ, ᱱᱚᱣᱟ ᱮᱞᱟᱠᱟ ᱨᱮ ᱡᱮ ᱥᱟᱱᱛᱟᱲᱟᱜ ᱞᱟᱭᱼᱞᱟᱠᱪᱟᱨ ᱨᱮᱭᱟᱜ ᱜᱟᱞᱢᱟᱨᱟᱣ ᱦᱩᱭᱩᱜ ᱠᱟᱱᱟ, ᱥᱮᱨᱣᱟ ᱨᱮᱭᱟᱜ ᱜᱟᱞᱢᱟᱨᱟᱣ ᱦᱩᱭᱩᱜ ᱠᱟᱱᱟ, ᱞᱚ ᱵᱤᱨ ᱵᱟᱹᱭᱥᱤ ᱦᱩᱭᱩᱜ ᱠᱟᱱᱟ᱾ ᱱᱚᱣᱟ ᱪᱤᱛᱟᱹᱨ ᱡᱮᱱᱚ ᱫᱟᱨᱟᱭ ᱠᱟᱱ ᱥᱮᱨᱢᱟ ᱛᱮ ᱯᱩᱨᱟᱹ ᱢᱤᱫ ᱥᱮᱨᱢᱟ ᱨᱮᱱᱟᱜ ᱢᱤᱫᱴᱟᱝ ᱢᱤᱥᱚᱱ ᱟᱵᱚ ᱵᱚᱱ ᱠᱚᱢᱯᱞᱤᱴ ᱫᱟᱲᱮᱭᱟᱜᱼᱟ, ᱱᱚᱝᱠᱟ ᱤᱧ ᱟᱥᱚᱜ ᱠᱟᱱᱟ᱾ ᱠᱟᱛᱷᱟ ᱠᱟᱛᱷᱟ ᱛᱮ ᱵᱤᱵᱷᱤᱱᱱᱚ ᱦᱚᱲᱟᱜ ᱢᱚᱪᱟ ᱠᱷᱚᱱ ᱡᱚᱭ ᱥᱨᱤᱨᱟᱢ, ᱡᱚᱭ ᱥᱨᱤᱨᱟᱢ ᱠᱟᱛᱷᱟ ᱟᱸᱡᱚᱢᱚᱜ ᱠᱟᱱᱟ, ᱡᱮ ᱱᱚᱣᱟ ᱫᱚ ᱱᱚᱣᱟ ᱥᱟᱱᱛᱟᱲ ᱥᱟᱶᱛᱟ ᱨᱮᱱᱟᱜ ᱥᱮ ᱥᱟᱱᱛᱟᱲ ᱟᱹᱫᱤᱵᱟᱹᱥᱤ ᱠᱚᱣᱟᱜ ᱞᱟᱠᱪᱟᱨᱟᱱ ᱵᱷᱤᱛᱨᱤ ᱨᱮ ᱥᱮ ᱟᱹᱨᱤᱪᱟᱹᱞᱤ ᱵᱷᱤᱛᱨᱤ ᱨᱮ ᱱᱚᱣᱟ ᱛᱤᱱᱟᱹᱜ ᱜᱟᱱ ᱡᱚᱛᱷᱟᱛᱟ ᱢᱮᱱᱛᱮ ᱟᱢᱟᱜ ᱩᱭᱦᱟᱹᱨ? ᱟᱹᱰᱤ ᱫᱩᱠ ᱨᱮᱭᱟᱜ ᱠᱟᱛᱷᱟ, ᱟᱹᱰᱤ, ᱱᱚᱣᱟ ᱫᱚ ᱟᱵᱚ ᱛᱟᱞᱟᱨᱮ ᱢᱤᱫᱴᱟᱝ ᱵᱤᱯᱚᱫ ᱦᱤᱡᱩᱜ ᱠᱟᱱᱟ, ᱦᱮᱸᱫᱮ ᱨᱤᱢᱤᱞ ᱦᱤᱡᱩᱜ ᱠᱟᱱᱟ᱾ ᱱᱚᱣᱟ ᱛᱤᱦᱤᱧ ᱥᱟᱱᱛᱟᱲ ᱥᱮᱨᱣᱟ ᱵᱟᱧᱪᱟᱣ ᱞᱟᱜᱟᱫ ᱡᱟᱦᱟᱸᱭ ᱱᱚᱰᱮ ᱟᱵᱚ ᱵᱚ ᱡᱟᱨᱣᱟ ᱟᱠᱟᱱᱟ, ᱟᱨ ᱛᱤᱦᱤᱧ ᱱᱚᱰᱮ ᱡᱚᱭ ᱥᱨᱤᱨᱟᱢ ᱫᱷᱚᱱᱤ ᱦᱩᱭᱩᱜᱼᱟ, ᱢᱚᱱᱮ ᱠᱟᱜ ᱢᱮ ᱟᱵᱚ ᱛᱟᱞᱟᱨᱮ ᱟᱹᱰᱤ ᱢᱟᱨᱟᱝ ᱢᱤᱫᱴᱟᱝ ᱵᱟᱹᱲᱤᱡ ᱦᱮᱸᱫᱮ ᱨᱤᱢᱤᱞ ᱱᱚᱰᱮ ᱟᱵᱚ ᱦᱤᱡᱩᱜ ᱠᱟᱱᱟ᱾ ᱱᱚᱣᱟ ᱦᱮᱸᱫᱮ ᱨᱤᱢᱤᱞ ᱵᱟᱧᱪᱟᱣ, ᱱᱚᱣᱟ ᱦᱮᱸᱫᱮ ᱨᱤᱢᱤᱞ ᱚᱥᱟᱦᱟ ᱦᱩᱭᱩᱜ ᱛᱟᱵᱚᱱᱟ᱾ ᱱᱚᱣᱟ ᱦᱮᱸᱫᱮ ᱨᱤᱢᱤᱞ ᱵᱟᱵᱚᱱ ᱥᱟᱦᱟ ᱫᱟᱲᱮᱭᱟᱜ ᱠᱷᱟᱱ, ᱟᱵᱚ ᱠᱤᱱᱛᱩ ᱵᱟᱧᱪᱟᱣ ᱨᱮᱱᱟᱜ ᱠᱳᱱᱳ ᱡᱟᱭᱜᱟ ᱵᱟᱹᱱᱩᱜᱼᱟ᱾ ᱟᱡᱳᱫᱤᱭᱟᱹ ᱵᱩᱨᱩ ᱠᱚ ᱨᱮᱡ ᱵᱚᱱᱟ, ᱟᱡᱳᱫᱤᱭᱟᱹ ᱵᱩᱨᱩ ᱠᱚ ᱨᱮᱡ ᱞᱮᱵᱚᱱ ᱠᱷᱟᱱ ᱟᱵᱚ ᱥᱟᱱᱛᱟᱲ ᱥᱟᱶᱛᱟ ᱨᱮᱱᱟᱜ ᱟᱹᱰᱤ ᱢᱟᱨᱟᱝ ᱢᱤᱫᱴᱟᱝ ᱠᱷᱟᱸᱜᱚᱴ ᱥᱨᱤᱥᱴᱤᱜᱼᱟ᱾ ᱟᱫᱚ ᱱᱚᱣᱟ ᱠᱷᱟᱸᱜᱚᱴ ᱠᱷᱚᱱᱟᱜ ᱨᱟᱠᱟᱵᱚᱜ ᱛᱮ ᱟᱹᱰᱤ ᱴᱟᱭᱤᱢ ᱞᱟᱜᱟᱣ ᱵᱚᱱᱟ᱾ ᱛᱮᱦᱤᱧ ᱢᱤᱫᱴᱟᱝ ᱧᱮᱧᱟᱢᱚᱜ ᱠᱟᱱᱟ ᱴᱷᱩᱲᱜᱟ ᱯᱨᱚᱠᱚᱞᱯᱚ, ᱡᱟᱦᱟᱸ ᱫᱚ ᱟᱡᱳᱫᱤᱭᱟᱹ ᱵᱩᱨᱩ ᱪᱮᱛᱟᱱ ᱨᱮ ᱦᱩᱭᱩᱜ ᱞᱟᱹᱜᱤᱫᱚᱜ ᱠᱟᱱᱟ᱾ ᱱᱚᱣᱟ ᱤᱫᱤ ᱠᱟᱛᱮᱫ ᱟᱡᱳᱫᱤᱭᱟᱹ ᱵᱩᱨᱩ ᱨᱮᱱ ᱡᱟᱦᱟᱸ ᱛᱤᱱᱟᱹᱜ ᱟᱵᱚᱨᱮᱱ ᱥᱟᱱᱛᱟᱲ ᱦᱚᱯᱚᱱ ᱠᱚ ᱥᱮ ᱟᱹᱫᱤᱵᱟᱹᱥᱤ ᱦᱚᱯᱚᱱ ᱠᱚ ᱡᱟᱦᱟᱸᱭ ᱠᱚ ᱢᱮᱱᱟᱜ ᱠᱚᱣᱟ, ᱩᱱᱠᱩ ᱠᱚᱣᱟᱜ ᱛᱤᱱᱟᱹᱜ ᱜᱟᱱ ᱱᱚᱣᱟ ᱱᱤᱭᱮ ᱩᱭᱦᱟᱹᱨ ᱵᱷᱟᱵᱽᱱᱟ ᱥᱮ ᱟᱵᱚ ᱠᱚᱜᱮ ᱵᱟᱝ ᱛᱤᱱᱟᱹᱜ ᱜᱟᱱ ᱱᱚᱣᱟ ᱞᱟᱹᱜᱤᱫ ᱛᱮᱵᱚᱱ ᱩᱭᱦᱟᱹᱨ ᱵᱷᱟᱵᱽᱱᱟᱭᱮᱫᱟ? ᱴᱷᱩᱲᱜᱟ ᱯᱨᱚᱠᱚᱞᱯᱚ ᱞᱟᱦᱟᱨᱮ ᱟᱹᱰᱤ ᱴᱷᱤᱠ ᱠᱟᱛᱷᱟᱢ ᱢᱮᱱ ᱠᱟᱫᱟ, ᱱᱚᱣᱟ ᱟᱞᱳᱪᱚᱱᱟ ᱨᱟᱠᱟᱵ ᱫᱚᱨᱠᱟᱨ ᱛᱟᱦᱮᱸ ᱠᱟᱱᱟ᱾ ᱴᱷᱩᱲᱜᱟ ᱯᱨᱚᱠᱚᱞᱯᱚ ᱢᱟᱲᱟᱝ ᱨᱮ ᱱᱚᱰᱮ ᱯᱩᱨᱩᱞᱤᱭᱟᱹ ᱯᱟᱢᱯ ᱥᱴᱳᱨᱮᱡᱽ ᱯᱨᱚᱡᱮᱠᱴ ᱠᱚ ᱵᱮᱱᱟᱣ ᱞᱮᱫᱟ᱾ ᱱᱚᱰᱮ ᱱᱚᱣᱟ ᱮᱞᱟᱠᱟ ᱨᱮᱱ ᱟᱹᱫᱤᱵᱟᱹᱥᱤ ᱦᱚᱲ ᱠᱚ ᱢᱮᱛᱟᱫ ᱠᱚ ᱛᱟᱦᱮᱸ ᱠᱟᱱᱟ ᱡᱮ ᱱᱚᱰᱮ ᱟᱯᱮ ᱱᱚᱣᱟ ᱵᱮᱱᱟᱣ ᱦᱚᱪᱚ ᱟᱯᱮ, ᱟᱞᱚᱯᱮ ᱯᱨᱚᱛᱤᱵᱟᱫᱟ, ᱟᱯᱟᱨ ᱰᱮᱢ ᱞᱳᱣᱟᱨ ᱰᱮᱢ ᱚᱞᱨᱮᱰᱤ ᱵᱮᱱᱟᱣ ᱠᱟᱱᱟ, ᱱᱚᱣᱟ ᱟᱞᱚᱯᱮ ᱯᱨᱚᱛᱤᱵᱟᱫᱟ, ᱮᱠᱷᱟᱱ ᱱᱚᱣᱟ ᱮᱞᱟᱠᱟ ᱨᱮᱱᱟᱜ ᱥᱩᱵᱤᱫᱷᱟ ᱦᱩᱭᱩᱜᱼᱟ, ᱱᱚᱣᱟ ᱮᱞᱟᱠᱟ ᱨᱮᱱᱟᱜ ᱪᱟᱹᱠᱨᱤ ᱯᱮ ᱧᱟᱢᱟ, ᱵᱤᱡᱽᱞᱤ ᱯᱮ, ᱵᱤᱵᱷᱤᱱᱱᱚ ᱯᱨᱚᱛᱤᱥᱨᱩᱛᱤ ᱠᱚ ᱮᱢᱟᱫ ᱠᱚ ᱛᱟᱦᱮᱸ ᱠᱟᱱᱟ᱾ ᱯᱨᱟᱭ 3 ᱞᱟᱠᱷ ᱫᱟᱨᱮ ᱠᱚ ᱢᱟᱜ ᱠᱟᱫᱟ᱾ ᱴᱷᱩᱲᱜᱟ ᱯᱨᱚᱠᱚᱞᱯᱚ ᱵᱮᱱᱟᱣ ᱞᱮᱱᱠᱷᱟᱱ ᱟᱨᱚ 3 ᱞᱟᱠᱷ ᱫᱟᱨᱮ ᱢᱟᱜᱚᱜᱼᱟ᱾ ᱴᱷᱩᱲᱜᱟ ᱯᱨᱚᱠᱚᱞᱯᱚ ᱯᱚᱨ ᱟᱵᱟᱨ ᱵᱟᱨᱭᱟ ᱥᱚᱨᱠᱟᱨᱤ ᱵᱷᱟᱵᱽᱛᱮ ᱟᱨᱚ ᱵᱟᱨᱭᱟ ᱯᱨᱚᱠᱚᱞᱯᱚ ᱠᱚ ᱨᱮᱰᱤ ᱟᱠᱟᱫᱼᱟ, ᱢᱤᱫᱴᱟᱝ ᱫᱚ ᱦᱩᱭᱩᱜ ᱠᱟᱱᱟ ᱵᱟᱸᱫᱚ ᱱᱟᱞᱟ ᱟᱨ ᱢᱤᱫᱴᱟᱝ ᱫᱚ ᱠᱟᱱᱴᱷᱟᱲ ᱡᱷᱟᱨᱱᱟ᱾ ᱱᱚᱜᱼᱚ ᱱᱚᱣᱟ ᱯᱮᱭᱟ ᱯᱨᱚᱠᱚᱞᱯᱚ ᱡᱩᱫᱤ ᱱᱤᱛᱚᱜ ᱱᱚᱰᱮ ᱠᱚ ᱤᱭᱟᱹ, ᱯᱨᱟᱭ 9 ᱠᱷᱚᱱᱟᱜ 10 ᱞᱚᱠᱠᱷᱚ ᱫᱟᱨᱮ ᱱᱚᱰᱮ ᱠᱷᱚᱱᱟᱜ ᱠᱚ ᱢᱟᱜᱟ᱾ ᱟᱵᱚᱣᱟᱜ ᱠᱤᱱᱛᱩ ᱱᱤᱛ ᱦᱚᱸ ᱥᱚᱪᱮᱛᱚᱱ ᱟᱹᱣᱨᱤᱭᱟᱜᱼᱟ᱾ ᱛᱤᱦᱤᱧ ᱡᱮᱢᱚᱱ ᱟᱵᱚᱣᱟᱜ ᱱᱚᱰᱮ ᱥᱮᱨᱣᱟ ᱵᱟᱧᱪᱟᱣ ᱨᱮᱭᱟᱜ ᱠᱟᱛᱷᱟ ᱵᱚᱱ ᱞᱟᱹᱭᱫᱟ, ᱚᱱᱠᱟᱜᱮ ᱴᱷᱩᱲᱜᱟ ᱯᱨᱚᱠᱚᱞᱯᱚ ᱵᱤᱨᱩᱫᱽ ᱨᱮ ᱯᱩᱨᱟᱹ ᱟᱹᱫᱤᱵᱟᱹᱥᱤ ᱥᱚᱢᱟᱡᱽ ᱠᱤᱱᱛᱩ ᱟᱱᱫᱳᱞᱚᱱ ᱨᱮ ᱟᱬᱜᱚ ᱫᱚᱨᱠᱟᱨ ᱢᱮᱱᱟᱜ ᱛᱟᱵᱚᱱᱟ᱾ ᱟᱨ ᱵᱟᱝᱠᱷᱟᱱ ᱯᱩᱨᱟᱹ ᱚᱱᱮᱧ ᱢᱮᱱ ᱠᱮᱫ ᱞᱮᱠᱟ ᱱᱚᱣᱟ ᱟᱡᱳᱫᱤᱭᱟᱹ ᱵᱩᱨᱩ ᱟᱫᱚ ᱟᱡᱳᱫᱤᱭᱟᱹ ᱵᱩᱨᱩ ᱵᱟᱝ ᱛᱟᱦᱮᱱᱟ᱾ ᱟᱵᱚᱣᱟᱜ ᱡᱟᱦᱟᱸ ᱵᱟᱥᱛᱩᱛᱚᱱᱛᱨᱚ ᱵᱟᱧᱪᱟᱣ ᱨᱮᱭᱟᱜ ᱠᱟᱛᱷᱟ ᱢᱮᱱ ᱦᱩᱭᱩᱜ ᱠᱟᱱᱟ ᱡᱮ ᱫᱟᱨᱮ ᱱᱟᱹᱲᱤ ᱵᱟᱝ ᱛᱟᱦᱮᱱ ᱠᱷᱟᱱ ᱟᱵᱚ ᱵᱟᱵᱚ ᱵᱟᱧᱪᱟᱜᱼᱟ, ᱱᱚᱣᱟ ᱫᱚ ᱟᱹᱰᱤ ᱢᱟᱨᱟᱝ ᱠᱷᱟᱸᱜᱚᱴ ᱥᱨᱤᱥᱴᱤᱜᱼᱟ᱾ ᱱᱚᱜᱼᱚ ᱱᱚᱝᱠᱟᱱᱟᱜ ᱢᱤᱫᱴᱟᱝ ᱯᱚᱨᱡᱟᱭ ᱨᱮᱵᱚᱱ ᱧᱩᱨᱩᱜᱼᱟ᱾ ᱱᱤᱛᱚᱜ ᱡᱩᱢᱤᱫᱚᱜ ᱨᱮᱭᱟᱜ ᱫᱚᱨᱠᱟᱨ ᱢᱮᱱᱟᱜᱼᱟ᱾ ᱴᱷᱩᱲᱜᱟᱹ ᱯᱨᱚᱠᱚᱞᱯᱚ ᱟᱴᱠᱟᱣ ᱛᱮᱜᱮ ᱦᱩᱭᱩᱜ ᱛᱟᱵᱚᱱᱟ᱾ ᱟᱹᱫᱤᱵᱟᱹᱥᱤ ᱠᱚᱣᱟᱜ ᱱᱚᱣᱟ ᱞᱟᱠᱪᱟᱨ ᱥᱮ ᱱᱚᱣᱟ ᱥᱮᱨᱣᱟ ᱠᱚ ᱵᱟᱧᱪᱟᱣ ᱫᱚᱦᱚ ᱞᱟᱹᱜᱤᱫ ᱛᱮ ᱟᱨ ᱢᱟᱱᱮ ᱟᱹᱫᱤᱵᱟᱹᱥᱤ ᱠᱚᱣᱟᱜ ᱱᱟᱣᱟ ᱡᱩᱣᱟᱹᱱ ᱯᱚᱯᱚᱝᱲᱟ ᱠᱚ ᱞᱟᱦᱟ ᱥᱮᱫ ᱱᱟᱣᱟ ᱩᱭᱦᱟᱹᱨ ᱵᱷᱟᱵᱽᱱᱟ ᱥᱟᱵ ᱟᱠᱚ ᱞᱟᱹᱜᱤᱫ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱡᱩᱣᱟᱹᱱ ᱢᱚᱦᱚᱞ ᱯᱟᱦᱴᱟ ᱠᱷᱚᱱ ᱚᱠᱟ ᱞᱮᱠᱟ ᱩᱭᱦᱟᱹᱨ ᱵᱷᱟᱵᱽᱱᱟ ᱥᱟᱵ ᱦᱩᱭᱩᱜ ᱠᱟᱱᱟ? ᱢᱤᱫᱴᱟᱝ ᱢᱤᱥᱚᱱ ᱥᱨᱤᱥᱴᱤ ᱦᱩᱭᱩᱜ ᱛᱟᱵᱚᱱᱟ, ᱟᱨ ᱪᱮᱫ, ᱡᱮ ᱟᱵᱚ ᱱᱤᱛᱚᱜ ᱥᱟᱱᱛᱟᱲ ᱡᱟᱹᱛᱟᱜ ᱠᱟᱛᱷᱟ ᱱᱚᱰᱮᱧ ᱢᱮᱱ ᱮᱫᱟ ᱡᱮ ᱪᱮᱫ ᱛᱟᱦᱮᱸ ᱠᱟᱱ ᱛᱟᱵᱚᱱᱟ, ᱪᱮᱫ ᱵᱟᱹᱱᱩᱜ ᱛᱟᱵᱚᱱᱟ, ᱱᱚᱜᱼᱚ ᱱᱚᱣᱟ ᱠᱟᱛᱷᱟ ᱱᱤᱛᱚᱜ ᱢᱟᱱᱮ ᱩᱭᱦᱟᱹᱨ ᱨᱮᱱᱟᱜ ᱫᱤᱱ ᱦᱮᱡ ᱟᱠᱟᱱ ᱛᱟᱵᱚᱱᱟ᱾ ᱱᱤᱛᱚᱜ ᱵᱤᱵᱷᱤᱱᱱᱚ ᱫᱤᱠᱩᱣᱟᱜ ᱨᱤᱪ ᱠᱟᱞᱪᱟᱨ ᱛᱮ ᱟᱵᱚ ᱵᱚᱱ ᱥᱚᱝᱚᱜ ᱠᱟᱱᱟ ᱵᱚᱱ, ᱩᱱᱠᱩ ᱥᱚᱸᱜᱮ ᱪᱟᱞᱟᱣ ᱠᱟᱛᱮᱫ ᱟᱵᱚᱣᱟᱜ ᱠᱟᱞᱪᱟᱨ ᱪᱮᱛᱟᱱ ᱜᱩᱨᱩᱛᱛᱚ ᱵᱟᱵᱚᱱ ᱮᱢ ᱫᱟᱲᱮᱭᱟᱜ ᱠᱟᱱᱟ᱾ ᱱᱚᱜᱼᱚ ᱱᱚᱣᱟ ᱡᱟᱭᱜᱟ ᱠᱷᱚᱱ ᱯᱩᱨᱟᱹᱯᱩᱨᱤ ᱦᱤᱡᱩᱜ ᱦᱩᱭᱩᱜᱼᱟ᱾ ᱢᱟᱱᱮ ᱟᱵᱚᱨᱮᱱ ᱱᱩᱠᱩ ᱤᱭᱚᱝ ᱯᱨᱚᱡᱚᱱᱢᱚ, ᱡᱩᱣᱟᱹᱱ ᱠᱚᱠᱚ ᱱᱚᱣᱟ ᱠᱚ ᱞᱟᱹᱭ ᱟᱠᱚ ᱦᱩᱭᱩᱜᱼᱟ ᱡᱮ ᱟᱵᱚᱣᱟᱜ, ᱟᱵᱚᱨᱮᱱ ᱵᱚᱸᱜᱟ ᱵᱩᱨᱩ ᱠᱷᱚᱱ ᱮᱦᱚᱵ ᱠᱟᱛᱮᱫ, ᱟᱵᱚᱣᱟᱜ ᱞᱟᱭᱼᱞᱟᱠᱪᱟᱨ ᱠᱷᱚᱱ ᱮᱦᱚᱵ ᱠᱟᱛᱮᱫ, ᱟᱵᱚᱣᱟᱜ ᱨᱚᱲ, ᱟᱵᱚᱣᱟᱜ ᱮᱱᱮᱡ ᱥᱮᱨᱮᱧ ᱡᱮ ᱛᱤᱱᱟᱹᱜ ᱥᱚᱨᱮᱥᱟ, ᱱᱚᱜᱼᱚ ᱱᱚᱣᱟ ᱠᱟᱛᱷᱟ ᱢᱚᱡᱽ ᱛᱮ ᱞᱟᱹᱭ ᱟᱠᱚ ᱨᱮᱱᱟᱜ ᱢᱤᱫᱴᱟᱝ ᱫᱚᱨᱠᱟᱨ ᱢᱮᱱᱟᱜᱼᱟ᱾ ᱱᱚᱣᱟ ᱠᱟᱛᱷᱟ ᱟᱵᱚᱨᱮᱱ ᱡᱩᱣᱟᱹᱱ ᱠᱚ ᱞᱟᱹᱭ ᱟᱠᱚ ᱠᱷᱟᱱ ᱜᱮ ᱱᱩᱠᱩ ᱟᱵᱚᱣᱟᱜ ᱱᱚᱜᱼᱚ ᱱᱚᱣᱟ ᱠᱨᱤᱥᱴᱤ ᱠᱟᱞᱪᱟᱨ ᱪᱮᱛᱟᱱ ᱢᱤᱫᱴᱟᱝ ᱤᱱᱴᱟᱨᱮᱥᱴᱮᱰᱚᱜᱼᱟ ᱠᱚ᱾ ᱤᱱᱴᱟᱨᱮᱥᱴᱮᱰ ᱟᱠᱟᱱ ᱥᱮ ᱟᱫᱚ ᱡᱟᱦᱟᱸ ᱱᱤᱛᱚᱜ ᱫᱤᱠᱩ ᱠᱟᱞᱪᱟᱨ ᱨᱮ ᱱᱤᱛᱚᱜ ᱠᱚ ᱪᱟᱞᱟᱣ ᱠᱟᱱᱟ, ᱚᱸᱰᱮ ᱠᱷᱚᱱᱟᱜ ᱠᱚ ᱨᱩᱣᱟᱹᱲ ᱦᱤᱡᱩᱜ ᱛᱟᱵᱚᱱᱟ᱾ ᱮᱱᱠᱷᱟᱱ ᱟᱵᱚᱣᱟᱜ ᱡᱚᱠᱷᱚᱱ ᱜᱮᱠᱚ ᱨᱩᱣᱟᱹᱲ ᱦᱤᱡᱩᱜ ᱛᱟᱵᱚᱱᱟ, ᱩᱱ ᱥᱚᱢᱚᱭ ᱟᱵᱚᱣᱟᱜ ᱱᱚᱣᱟ ᱵᱟᱹᱭ ᱵᱟᱹᱭᱛᱮ ᱟᱵᱚᱣᱟᱜ ᱱᱚᱣᱟ ᱥᱚᱢᱟᱡᱽ ᱠᱮᱴᱮᱡᱚᱜ ᱛᱟᱵᱚᱱᱟ᱾ ᱤᱧᱟᱹᱜ ᱜᱟᱹᱦᱤᱨ ᱯᱟᱹᱛᱭᱟᱹᱣ ᱟᱵᱚᱨᱮᱱ ᱡᱩᱣᱟᱹᱱ ᱠᱚ ᱱᱚᱣᱟ ᱠᱚᱠᱚ ᱵᱩᱡᱟ ᱡᱮ ᱱᱚᱣᱟ ᱠᱟᱹᱴᱤᱡ ᱯᱚᱨᱤᱥᱚᱨ ᱨᱮ ᱱᱚᱣᱟ ᱛᱤᱦᱤᱧ ᱟᱵᱚᱣᱟᱜ ᱱᱚᱣᱟ ᱵᱚᱸᱜᱟ ᱵᱩᱨᱩ ᱱᱩᱱᱟᱹᱜ ᱞᱟᱹᱴᱩ ᱜᱟᱞᱢᱟᱨᱟᱣ ᱥᱚᱢᱵᱷᱚᱵ ᱵᱟᱝ ᱠᱟᱱᱟ᱾ ᱡᱮ ᱟᱵᱚ ᱡᱮ ᱫᱟᱨᱮ ᱵᱚᱱ ᱵᱚᱸᱜᱟᱣᱟ, ᱱᱚᱣᱟ ᱫᱚ ᱜᱚᱴᱟ ᱫᱷᱟᱹᱨᱛᱤ ᱡᱟᱠᱟᱛ ᱯᱨᱚᱢᱟᱱ ᱟᱠᱟᱱᱟ ᱡᱮ ᱫᱟᱨᱮ ᱠᱷᱚᱱᱟᱜ ᱞᱟᱹᱴᱩ ᱵᱚᱸᱜᱟ ᱫᱚ ᱪᱤᱞᱤ ᱜᱮ ᱵᱟᱹᱱᱩᱜ ᱠᱚᱣᱟ᱾ ᱟᱨ ᱪᱮᱫ ᱡᱟᱦᱟᱸ ᱢᱚᱱᱫᱤᱨ ᱵᱮᱱᱟᱜ ᱠᱟᱱᱟ, ᱢᱚᱥᱡᱤᱫ ᱵᱮᱱᱟᱜ ᱠᱟᱱᱟ, ᱞᱟᱹᱴᱩ ᱞᱟᱹᱴᱩ ᱡᱟᱭᱜᱟ ᱦᱟᱛᱟᱜ ᱠᱟᱱᱟ, ᱚᱠᱟᱨᱮ 55,000 ᱮᱠᱚᱨ, ᱚᱠᱟᱨᱮ 60,000 ᱮᱠᱚᱨ ᱡᱟᱭᱜᱟ ᱦᱟᱛᱟᱣ ᱠᱟᱛᱮ ᱵᱚᱸᱜᱟ ᱚᱲᱟᱜ ᱵᱮᱱᱟᱜ ᱠᱟᱱᱟ, ᱛᱚ ᱪᱮᱫ ᱦᱩᱭᱩᱜᱼᱟ? ᱚᱱᱟ ᱵᱟᱫ ᱠᱟᱛᱮ ᱟᱵᱚ ᱡᱮ ᱫᱟᱨᱮ ᱵᱚᱸᱜᱟ ᱦᱚᱲ ᱠᱟᱱᱟ ᱵᱚᱱ, ᱟᱵᱚ ᱡᱮ ᱯᱩᱨᱟᱹ ᱵᱟᱥᱛᱩ ᱛᱚᱱᱛᱨᱚ ᱵᱟᱧᱪᱟᱣ ᱞᱟᱜᱟᱫ ᱟᱵᱚ ᱜᱮ ᱮᱠᱢᱟᱛᱨᱚ ᱢᱤᱫᱴᱟᱝ ᱡᱟᱹᱛᱤ ᱠᱟᱱᱟ ᱠᱚ ᱡᱟᱦᱟᱸᱭ ᱫᱚ ᱵᱟᱥᱛᱩ ᱛᱚᱱᱛᱨᱚ ᱠᱚ ᱵᱟᱧᱪᱟᱣ ᱞᱟᱜᱟᱫ, ᱱᱚᱜᱼᱚ ᱱᱚᱣᱟ ᱠᱟᱛᱷᱟ ᱟᱵᱚᱨᱮᱱ ᱦᱚᱲ ᱠᱚ ᱞᱟᱹᱭ ᱟᱠᱚ ᱦᱩᱭᱩᱜᱼᱟ᱾ ᱛᱤᱦᱤᱧ ᱠᱟᱨᱟᱢ ᱵᱤᱱᱛᱤ ᱨᱮ, ᱛᱤᱦᱤᱧ ᱡᱚᱢᱥᱤᱢ ᱵᱤᱱᱛᱤ ᱨᱮ ᱡᱟᱦᱟᱸ ᱠᱟᱛᱷᱟ ᱠᱚ ᱢᱮᱱᱟᱜ ᱛᱟᱵᱚᱱᱟ, ᱱᱚᱣᱟ ᱠᱟᱛᱷᱟ ᱠᱚ ᱢᱚᱡᱽ ᱴᱷᱤᱠ ᱟᱞᱳᱪᱚᱱᱟ ᱠᱟᱛᱮ ᱞᱟᱹᱭ ᱟᱠᱚ ᱠᱷᱟᱱ ᱜᱮ ᱟᱵᱚᱨᱮᱱ ᱡᱩᱣᱟᱹᱱ ᱠᱚ, ᱤᱧᱟᱹᱜ ᱜᱟᱹᱦᱤᱨ ᱯᱟᱹᱛᱭᱟᱹᱣ ᱢᱮᱱᱟᱜᱼᱟ, ᱚᱱᱟ ᱨᱤᱪ ᱠᱟᱞᱪᱟᱨ, ᱫᱤᱠᱩ ᱠᱟᱞᱪᱟᱨ ᱠᱷᱚᱱ ᱠᱚ ᱨᱩᱣᱟᱹᱲ ᱦᱮᱡ ᱠᱟᱛᱮ ᱟᱵᱚᱣᱟᱜ ᱱᱚᱣᱟ ᱠᱟᱞᱪᱟᱨ ᱟᱛᱮ ᱠᱚ ᱞᱟᱦᱟ ᱪᱟᱞᱟᱜᱼᱟ᱾ ᱟᱫᱚ ᱢᱩᱪᱟᱹᱫ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱨᱮᱱᱟᱜ ᱡᱩᱣᱟᱹᱱ ᱢᱚᱦᱚᱞ ᱯᱟᱦᱴᱟ ᱠᱷᱚᱱ ᱱᱟᱣᱟ ᱟᱵᱚᱨᱮᱱ ᱡᱟᱦᱟᱸᱭ ᱡᱩᱣᱟᱹᱱ ᱠᱚᱠᱚ ᱞᱟᱦᱟ ᱦᱤᱡᱩᱜ ᱠᱟᱱ, ᱱᱟᱣᱟ ᱩᱭᱦᱟᱹᱨ ᱵᱷᱟᱵᱽᱱᱟ ᱠᱚ ᱟᱠᱚᱣᱟᱜ ᱵᱚᱦᱚᱜ ᱨᱮᱠᱚ ᱟᱹᱜᱩᱭ ᱞᱟᱹᱜᱤᱫᱚᱜ ᱠᱟᱱ, ᱱᱩᱠᱩ ᱞᱟᱹᱜᱤᱫ ᱟᱢᱟᱜ ᱠᱷᱟᱴᱚ ᱢᱟᱪᱷᱟᱛᱮ ᱢᱤᱫᱴᱟᱝ ᱢᱮᱥᱮᱡᱽ᱾ ᱢᱤᱫᱴᱟᱝ ᱜᱮ ᱢᱮᱥᱮᱡᱽ, ᱟᱵᱚᱣᱟᱜ ᱱᱚᱜᱼᱚᱭ ᱛᱤᱦᱤᱧ ᱡᱮᱢᱚᱱ ᱱᱚᱰᱮ ᱟᱡᱚᱫᱤᱭᱟᱹ ᱵᱩᱨᱩ, ᱱᱚᱰᱮ ᱱᱚᱣᱟ ᱥᱮᱨᱣᱟ ᱵᱟᱧᱪᱟᱣ ᱞᱟᱜᱟᱫ ᱱᱚᱰᱮ ᱵᱚ ᱦᱮᱡ ᱟᱠᱟᱱᱟ᱾ ᱱᱚᱣᱟ ᱠᱟᱛᱷᱟ ᱡᱚᱛᱚ ᱱᱚᱝᱠᱟ ᱜᱮ ᱟᱵᱚᱣᱟᱜ ᱡᱟᱦᱟᱸ ᱞᱟᱭᱼᱞᱟᱠᱪᱟᱨ ᱢᱮᱱᱟᱜ ᱛᱟᱵᱚᱱᱟ, ᱟᱵᱚᱣᱟᱜ ᱡᱟᱦᱟᱸ ᱥᱚᱢᱟᱡᱽ ᱢᱮᱱᱟᱜ ᱛᱟᱵᱚᱱᱟ, ᱟᱵᱚᱣᱟᱜ ᱡᱟᱦᱟᱸ ᱟᱨᱚ ᱠᱨᱤᱥᱴᱤ ᱠᱟᱞᱪᱟᱨ ᱠᱚ ᱢᱮᱱᱟᱜ ᱛᱟᱵᱚᱱᱟ, ᱱᱚᱣᱟ ᱜᱟᱹᱦᱤᱨ ᱧᱚᱜ ᱛᱮ ᱵᱩᱡᱽ ᱛᱟᱵᱚᱱ ᱯᱮ, ᱜᱟᱹᱦᱤᱨ ᱧᱚᱜ ᱛᱮ ᱵᱩᱡᱽ ᱛᱟᱵᱚᱱ ᱯᱮ᱾ ᱱᱚᱣᱟ ᱜᱟᱹᱦᱤᱨ ᱧᱚᱜ ᱛᱮᱯᱮ ᱵᱩᱡᱽ ᱟᱠᱟᱫ ᱥᱮ, ᱟᱵᱚᱣᱟᱜ ᱠᱤᱱᱛᱩ ᱞᱟᱦᱟ ᱪᱟᱞᱟᱜ ᱨᱮᱱᱟᱜ ᱦᱚᱨ ᱫᱚ ᱠᱤᱱᱛᱩ ᱟᱫᱚ ᱚᱠᱚᱭ ᱵᱟᱠᱚ ᱟᱴᱠᱟᱣ ᱫᱟᱲᱮᱭᱟᱜᱼᱟ᱾ ᱛᱤᱦᱤᱧ ᱜᱟᱹᱦᱤᱨ ᱵᱟᱵᱚᱱ ᱩᱭᱦᱟᱹᱨ ᱠᱟᱫᱟ, ᱛᱤᱦᱤᱧ ᱟᱵᱚᱣᱟᱜ ᱱᱚᱣᱟ ᱥᱚᱢᱟᱡᱽ ᱞᱟᱹᱭᱛᱮ, ᱟᱵᱚᱣᱟᱜ ᱞᱟᱭᱼᱞᱟᱠᱪᱟᱨ ᱞᱟᱹᱭᱛᱮ ᱟᱵᱚ ᱵᱟᱵᱚ ᱨᱤᱥᱟᱨᱪ ᱮᱫᱟ, ᱟᱵᱚ ᱛᱚᱞᱟᱥ ᱵᱟᱵᱚ ᱫᱚᱦᱚᱭᱮᱫᱟ, ᱟᱵᱚ ᱥᱚᱱᱫᱷᱟᱱ ᱵᱟᱵᱚ, ᱱᱚᱣᱟ ᱛᱚᱞᱟᱥ ᱫᱚᱦᱚᱭ ᱛᱟᱵᱚᱱ ᱯᱮ ᱡᱮ ᱟᱵᱚᱣᱟᱜ ᱞᱟᱭᱼᱞᱟᱠᱪᱟᱨ ᱪᱮᱫ ᱞᱟᱭᱼᱞᱟᱠᱪᱟᱨ ᱠᱟᱱᱟ, ᱛᱤᱱᱟᱹᱜ ᱠᱤᱥᱟᱹᱬ ᱞᱟᱭᱼᱞᱟᱠᱪᱟᱨ ᱠᱟᱱᱟ, ᱟᱵᱚᱣᱟᱜ ᱵᱷᱟᱥᱟ ᱛᱤᱱᱟᱹᱜ ᱠᱤᱥᱟᱹᱬ ᱵᱷᱟᱥᱟ ᱠᱟᱱᱟ, ᱟᱵᱚᱣᱟᱜ ᱱᱚᱜᱼᱚᱭ ᱚᱞᱚᱜ ᱯᱟᱲᱦᱟᱣ ᱛᱤᱱᱟᱹᱜ ᱡᱚᱨᱩᱨᱤ ᱢᱮᱱᱟᱜ ᱛᱟᱵᱚᱱᱟ, ᱱᱚᱜᱼᱚ ᱱᱚᱣᱟ ᱠᱚ ᱟᱵᱚᱣᱟᱜ ᱯᱟᱹᱨᱥᱤ ᱛᱮ ᱱᱚᱜᱼᱚ ᱱᱚᱣᱟ ᱠᱚ ᱩᱭᱦᱟᱹᱨ ᱵᱷᱟᱵᱽᱱᱟᱭ ᱛᱟᱵᱚᱱ ᱯᱮ᱾ ᱴᱷᱤᱠ ᱴᱷᱟᱠ ᱩᱭᱦᱟᱹᱨ ᱵᱷᱟᱵᱽᱱᱟ ᱞᱮᱠᱷᱟᱱ ᱤᱧᱤᱧ ᱫᱟᱨᱟᱭ ᱠᱟᱱ ᱫᱤᱱ ᱨᱮ ᱤᱧᱟᱹᱜ ᱢᱚᱱᱮ ᱦᱩᱭᱩᱜ ᱠᱟᱱᱟ ᱡᱮ ᱱᱚᱜᱼᱚ ᱱᱚᱣᱟ ᱠᱚ ᱠᱟᱛᱷᱟ ᱴᱷᱤᱠ ᱴᱷᱟᱠ ᱡᱩᱫᱤ ᱟᱵᱚ ᱵᱚᱱ ᱪᱟᱹᱞᱩ ᱫᱟᱲᱮᱭᱟᱜᱼᱟ, 5 ᱥᱮᱨᱢᱟ ᱵᱷᱤᱛᱨᱤ ᱛᱮ ᱟᱵᱚ ᱢᱤᱫᱴᱟᱝ ᱡᱩᱫᱟᱹ ᱨᱚᱠᱚᱢ ᱥᱟᱱᱛᱟᱲ ᱥᱚᱢᱟᱡᱽ ᱨᱮᱱᱟᱜ ᱢᱤᱫᱴᱟᱝ ᱯᱚᱨᱤᱵᱮᱥ ᱵᱚᱱ ᱛᱳᱭᱨᱤ ᱫᱟᱲᱮᱭᱟᱜᱼᱟ᱾ ᱟᱹᱰᱤ ᱟᱹᱰᱤ ᱥᱟᱨᱦᱟᱣ ᱫᱟ᱾ ᱢᱟ ᱮᱱᱠᱷᱟᱱ ᱥᱟᱱ ᱱᱤᱭᱩᱡᱽ ᱯᱟᱦᱴᱟ ᱠᱷᱚᱱ ᱦᱮᱸ, ᱢᱟ ᱥᱟᱱᱟᱢ ᱠᱚ ᱡᱚᱦᱟᱨ᱾